ᱮᱸᱜᱟᱛᱮᱱᱟᱜ ᱜᱮ, ᱠᱚᱢᱯᱤᱭᱩᱴᱟᱨ ᱥᱟᱢᱟᱝ ᱨᱮ ᱫᱩᱲᱩᱵ ᱫᱩᱲᱩᱵ ᱛᱤᱧ ᱟᱥᱠᱮᱛ ᱪᱟᱵᱟᱭᱮᱱᱟ᱾ ᱦᱟᱯᱳᱭ, ᱛᱮᱦᱮᱧ ᱫᱚ ᱩᱱᱤ ᱪᱟᱰᱨᱟ ᱦᱟᱲᱟᱢ ᱥᱮᱫ ᱜᱤᱧ ᱦᱮᱞᱟᱣ ᱦᱮᱡ ᱞᱮᱱ ᱜᱮ ᱱᱟᱥᱮᱱᱟᱜ ᱫᱟᱬᱟ ᱵᱟᱲᱟᱭ᱾ ᱩᱠᱩᱨ ᱜᱚᱲᱚᱢ ᱦᱟᱲᱟᱢ, ᱚᱠᱟ ᱥᱮᱫ ᱨᱮ ᱢᱮᱱᱟᱜ ᱢᱮᱭᱟ? ᱱᱚᱜᱼᱚᱭ ᱱᱚᱜᱼᱚ ᱱᱚᱛᱮ ᱨᱤᱧ ᱫᱩᱲᱩᱵ ᱟᱠᱟᱱᱟ᱾ ᱟᱨ ᱪᱮᱫ ᱮᱢ ᱪᱤᱠᱟᱹᱭᱟ ᱦᱟᱲᱟᱢ ᱦᱚᱲ ᱫᱚ? ᱟᱹᱰᱤ ᱜᱮᱢ ᱫᱩᱲᱩᱵ ᱜᱚᱫ ᱮᱱᱟ᱾ ᱦᱮᱸᱛᱚ, ᱟᱨ ᱵᱟᱝᱠᱷᱟᱱ ᱦᱟᱲᱟᱢ ᱦᱚᱲ ᱫᱚ ᱪᱮᱫ ᱮᱢ ᱪᱤᱠᱟᱹᱭᱟ? ᱫᱩᱲᱩᱵ ᱟᱠᱟᱱᱤᱧ᱾ ᱫᱮᱞᱟ, ᱟᱢ ᱦᱚᱸ ᱱᱚᱛᱮ ᱨᱮᱜᱮ ᱫᱩᱲᱩᱵ ᱢᱮ᱾ ᱛᱮᱦᱮᱧ ᱫᱚ ᱟᱹᱰᱤᱢ ᱫᱤᱥᱟᱹ ᱜᱚᱫ ᱠᱤᱫᱤᱧᱟ ᱟᱹᱭᱩᱵ ᱟᱹᱭᱩᱵ᱾ ᱪᱮᱫ ᱠᱷᱚᱵᱚᱨ ᱠᱚ ᱢᱮᱱᱟᱜᱼᱟ ᱥᱮ ᱪᱮᱫ? ᱫᱷᱩᱨ, ᱟᱨ ᱟᱞᱚᱢ ᱢᱮᱱᱟ ᱮᱸᱜᱟᱛᱮᱱᱟᱜ ᱜᱮ᱾ ᱥᱮᱛᱟᱜ ᱠᱷᱚᱡ ᱠᱚᱢᱯᱤᱭᱩᱴᱟᱨ ᱥᱟᱢᱟᱝ ᱨᱤᱧ ᱫᱩᱲᱩᱵ ᱟᱠᱟᱱᱟ᱾ ᱫᱩᱲᱩᱵ ᱫᱩᱲᱩᱵ ᱛᱤᱧ ᱟᱥᱠᱮᱛ ᱪᱟᱵᱟᱭᱮᱱᱟ᱾ ᱟᱫᱚᱧ ᱢᱮᱱᱫᱟ, ᱛᱚᱵᱮ ᱦᱟᱯᱳᱭ ᱪᱟᱰᱨᱟ ᱦᱟᱲᱟᱢ ᱥᱮᱫ ᱜᱤᱧ ᱫᱟᱬᱟ ᱵᱟᱲᱟᱭ ᱟᱹᱜᱩ ᱞᱮᱜᱮ᱾ ᱛᱮᱦᱮᱧ ᱫᱚ ᱟᱹᱰᱤ ᱫᱤᱱ ᱠᱷᱚᱡ ᱟᱹᱣᱨᱤᱧ ᱪᱟᱞᱟᱜᱼᱟ᱾ ᱚ ᱟᱪᱪᱷᱟ, ᱟᱪᱪᱷᱟ, ᱚᱱᱟ ᱠᱟᱛᱷᱟ᱾ ᱴᱷᱤᱠ ᱜᱮᱭᱟ᱾ ᱦᱳᱭ ᱜᱚᱲᱚᱢ ᱦᱟᱲᱟᱢ, ᱟᱹᱰᱤ ᱫᱤᱱ ᱠᱷᱚᱱ ᱜᱮ ᱟᱢ ᱴᱷᱮᱱ ᱠᱷᱚᱱ ᱠᱩᱫᱩᱢ ᱠᱟᱹᱦᱱᱤ ᱠᱚ ᱵᱟᱹᱧ ᱟᱸᱡᱚᱢ ᱟᱠᱟᱫᱼᱟ᱾ ᱚᱱᱟ ᱫᱤᱥᱟᱹ ᱠᱟᱛᱮ ᱜᱮ ᱛᱮᱦᱮᱧ ᱫᱚᱧ ᱦᱮᱡ ᱮᱱᱟ᱾ ᱛᱚᱵᱮ ᱪᱮᱫ ᱛᱮᱦᱮᱧ ᱫᱚᱞᱟᱝ ᱠᱩᱫᱩᱢ ᱠᱟᱹᱦᱱᱤᱭᱟ? ᱦᱳᱭ ᱜᱚᱲᱚᱢ ᱦᱟᱲᱟᱢ, ᱛᱮᱦᱮᱧ ᱫᱚᱞᱟᱝ ᱠᱩᱫᱩᱢ ᱞᱮᱜᱮ᱾ ᱟᱪᱪᱷᱟ ᱢᱟ, ᱟᱢ ᱜᱮ ᱠᱩᱫᱩᱢ ᱛᱟᱞᱟᱝ ᱢᱮ, ᱪᱮᱫ ᱞᱮᱠᱟᱢ ᱵᱟᱰᱟᱭᱟ? ᱤᱧ ᱫᱚ ᱛᱮᱞᱟ ᱠᱚᱧ ᱞᱟᱹᱭ ᱛᱟᱞᱟᱝᱟ, ᱥᱮ ᱪᱮᱫ? ᱴᱷᱤᱠ ᱜᱮᱭᱟ, ᱛᱚᱵᱮ ᱤᱧᱤᱧ ᱠᱩᱫᱩᱢᱮᱫ ᱛᱟᱞᱟᱝᱟ ᱟᱨ ᱟᱢ ᱞᱟᱹᱭ ᱛᱟᱞᱟᱝ ᱢᱮ ᱛᱮᱞᱟ ᱠᱚ᱾ ᱦᱳᱭ ᱢᱟ, ᱟᱢ ᱫᱚ ᱠᱩᱫᱩᱢ ᱢᱮᱥᱮᱧ, ᱧᱮᱞᱮᱫ ᱢᱮᱭᱟ ᱪᱮᱫ ᱞᱮᱠᱟᱢ ᱵᱟᱰᱟᱭᱟ᱾ ᱛᱚᱵᱮ ᱟᱸᱡᱚᱢ ᱢᱮ, ᱠᱩᱫᱩᱢ ᱨᱮ ᱠᱩᱲᱤᱫ ᱠᱩᱲᱤᱫ, ᱦᱮᱸᱫᱮ ᱦᱮᱸᱫᱮ ᱥᱩᱠᱨᱤ, ᱦᱮᱸᱫᱮ ᱵᱤᱨ ᱨᱮᱠᱚ ᱟᱹᱛᱤᱧᱟ, ᱟᱨᱟᱜ ᱫᱟᱜ ᱠᱚ ᱧᱩᱭᱟ, ᱢᱟ ᱧᱩᱢ ᱢᱮ ᱪᱮᱞᱮ ᱠᱟᱱᱟᱭ, ᱵᱤᱧ ᱥᱮ ᱠᱤᱰᱤᱧ ᱠᱟᱱᱟᱭ? ᱱᱚᱣᱟ ᱫᱚ ᱪᱮᱫ ᱦᱩᱭᱩᱜᱼᱟ? ᱚ, ᱱᱚᱣᱟ ᱫᱚ ᱦᱩᱭᱩᱜᱼᱟ ᱵᱚᱦᱚᱜ ᱨᱮᱱ ᱥᱤ᱾ ᱴᱷᱤᱠ ᱜᱮᱭᱟ, ᱱᱚᱣᱟ ᱫᱚ ᱴᱷᱤᱠ ᱜᱮᱢ ᱞᱟᱹᱭ ᱟᱠᱟᱫᱟ᱾ ᱟᱨ ᱢᱤᱫᱴᱮᱱᱤᱧ ᱠᱩᱫᱩᱢᱟᱢ ᱠᱟᱱᱟ, ᱱᱚᱣᱟ ᱨᱮᱭᱟᱜ ᱛᱮᱞᱟ ᱞᱟᱹᱭ ᱢᱮ᱾ ᱦᱳᱭ, ᱟᱢ ᱫᱚ ᱠᱩᱫᱩᱢ ᱢᱮᱥᱮ, ᱟᱢ ᱫᱚ ᱧᱮᱞ ᱢᱮ ᱪᱮᱫ ᱞᱮᱠᱟ ᱛᱮᱞᱟᱧ ᱮᱢᱟᱜ ᱠᱟᱱᱟ᱾ ᱠᱩᱫᱩᱢ ᱨᱮ ᱠᱩᱲᱤᱫ ᱠᱩᱲᱤᱫ, ᱫᱟᱜ ᱨᱮ ᱡᱟᱱᱟᱢ ᱛᱟᱭ, ᱜᱷᱩᱴᱩ ᱨᱮᱭ ᱛᱟᱦᱮᱱᱟᱭ, ᱟᱡ ᱟᱭᱳ ᱡᱚᱴᱮᱫ ᱞᱮᱠᱷᱟᱱ ᱜᱚᱡ ᱩᱛᱟᱹᱨᱚᱜᱼᱟᱭ᱾ ᱢᱟ ᱞᱟᱹᱭ ᱢᱮ, ᱱᱚᱣᱟ ᱫᱚ ᱪᱮᱫ? ᱱᱚᱣᱟ ᱫᱚ ᱪᱮᱫ ᱦᱩᱭᱩᱜᱼᱟ? ᱚ, ᱱᱚᱣᱟ ᱫᱚ ᱦᱩᱭᱩᱜᱼᱟ ᱵᱩᱞᱩᱝ᱾ ᱵᱩᱞᱩᱝ ᱡᱮᱢᱚᱱ ᱫᱟᱜ ᱠᱷᱚᱱ ᱜᱮ ᱛᱮᱭᱟᱨᱚᱜᱼᱟ, ᱟᱨ ᱫᱟᱜ ᱡᱩᱫᱤᱢ ᱮᱢᱟᱜᱼᱟ ᱵᱩᱞᱩᱝ ᱨᱮ, ᱮᱱᱠᱷᱟᱱ ᱟᱨᱚ ᱫᱟᱜ ᱜᱮ ᱵᱮᱱᱟᱜᱼᱟ᱾ ᱵᱟ ᱪᱟᱰᱨᱟ ᱦᱟᱲᱟᱢ ᱵᱟ, ᱵᱷᱟᱹᱞᱤ ᱜᱮ ᱠᱩᱫᱩᱢ ᱠᱚᱢ ᱵᱟᱰᱟᱭᱟ, ᱡᱚᱛᱚ ᱜᱮᱢ ᱞᱟᱹᱭ ᱫᱟᱲᱮᱭᱟᱜ ᱠᱟᱱᱟ᱾ ᱵᱟᱦ, ᱟᱹᱰᱤ ᱛᱚᱢ ᱞᱟᱸᱫᱟᱭᱮᱫᱟ᱾ ᱦᱟᱯᱳᱭ, ᱱᱤᱛ ᱫᱚ ᱟᱢ ᱯᱟᱹᱨᱤᱧ ᱠᱩᱫᱩᱢᱟᱢ ᱠᱟᱱᱟ᱾ ᱧᱮᱞᱮᱫ ᱢᱮᱭᱟᱞᱟᱝ ᱪᱮᱫ ᱞᱮᱠᱟᱢ ᱵᱟᱰᱟᱭᱟ ᱠᱩᱫᱩᱢ᱾ ᱢᱟ, ᱟᱢ ᱫᱚ ᱠᱩᱫᱩᱢ ᱢᱮᱥᱮ, ᱧᱮᱞᱮᱫ ᱢᱤᱭᱟᱹᱧ ᱪᱮᱫ ᱞᱮᱠᱟ ᱠᱩᱫᱩᱢᱮᱢ ᱵᱟᱰᱟᱭᱟ, ᱟᱨ ᱤᱧ ᱧᱮᱞᱟᱹᱧ ᱢᱮ᱾ ᱠᱩᱫᱩᱢ ᱨᱮ ᱠᱩᱲᱤᱫ ᱠᱩᱲᱤᱫ, ᱮᱢᱟᱫ ᱢᱤᱭᱟᱹᱧ, ᱟᱨᱦᱚᱸᱢ ᱠᱚᱭᱚᱜ ᱨᱩᱣᱟᱹᱲᱤᱧ ᱠᱟᱱᱟ᱾ ᱱᱚᱣᱟ ᱫᱚ ᱪᱮᱫ ᱦᱩᱭᱩᱜᱼᱟ? ᱚ, ᱱᱚᱣᱟ ᱫᱚ ᱦᱩᱭᱩᱜᱼᱟ ᱛᱚᱦᱚᱫ᱾ ᱪᱮᱫ ᱜᱚᱲᱚᱢ ᱦᱟᱲᱟᱢ, ᱴᱷᱤᱠᱤᱧ ᱢᱮᱱ ᱠᱮᱫᱟ ᱛᱚ? ᱦᱳᱭ, ᱱᱚᱣᱟ ᱫᱚ ᱴᱷᱤᱠ ᱜᱮᱢ ᱢᱮᱱ ᱠᱮᱫᱟ᱾ ᱟᱪᱪᱷᱟ, ᱟᱨ ᱢᱤᱫᱴᱮᱱᱤᱧ ᱠᱩᱫᱩᱢᱟᱢ ᱠᱟᱱᱟ, ᱱᱚᱣᱟ ᱨᱮᱭᱟᱜ ᱛᱮᱞᱟ ᱞᱟᱹᱭ ᱢᱮ᱾ ᱦᱳᱭ ᱢᱟ, ᱟᱢ ᱫᱚ ᱠᱩᱫᱩᱢ ᱢᱮᱥᱮ, ᱡᱟᱦᱟᱸ ᱛᱤᱱᱟᱹᱜ ᱜᱮ ᱠᱩᱫᱩᱢ ᱢᱮ, ᱧᱮᱞᱮᱧ ᱢᱮ ᱤᱧ ᱪᱮᱫ ᱞᱮᱠᱟ᱾ ᱠᱩᱫᱩᱢ ᱨᱮ ᱠᱩᱲᱤᱫ ᱠᱩᱲᱤᱫ, ᱫᱩᱞᱟᱹᱲ ᱠᱟᱛᱮᱜ ᱠᱚ ᱦᱮᱣ ᱠᱤᱫᱤᱧᱟ, ᱵᱟᱱᱟᱨ ᱛᱤ ᱛᱮᱠᱚ ᱛᱷᱟᱯᱟ ᱠᱤᱫᱤᱧᱟ᱾ ᱢᱟ ᱞᱟᱹᱭ ᱢᱮ, ᱱᱚᱣᱟ ᱫᱚ ᱪᱮᱫ? ᱱᱚᱣᱟ ᱫᱚ ᱪᱮᱫ ᱦᱩᱭᱩᱜᱼᱟ? ᱦᱳᱭ, ᱟᱢ ᱫᱚ ᱫᱤᱥᱟᱹᱭ ᱢᱮ, ᱫᱤᱥᱟᱹᱭ ᱨᱮᱭᱟᱜ ᱠᱩᱨᱩᱢᱩᱴᱩᱭ ᱢᱮ ᱟᱨ ᱞᱟᱹᱭᱟᱹᱧ ᱢᱮ᱾ ᱜᱚᱲᱚᱢ ᱦᱟᱲᱟᱢ, ᱱᱚᱣᱟ ᱫᱚ ᱵᱟᱹᱧ ᱞᱟᱹᱭ ᱠᱮᱫᱚ, ᱵᱟᱹᱧ ᱞᱟᱹᱭ ᱫᱟᱲᱮᱭᱟᱜ ᱠᱟᱱᱟ, ᱟᱢ ᱜᱮ ᱞᱟᱹᱭᱟᱹᱧ ᱢᱮᱥᱮ᱾ ᱵᱟᱝᱟ, ᱵᱟᱝᱟ, ᱤᱧ ᱫᱚ ᱵᱟᱹᱧ ᱞᱟᱹᱭᱟᱢᱟ, ᱟᱢ ᱜᱮ ᱡᱟᱦᱟᱸ ᱞᱮᱠᱟ ᱠᱟᱛᱮ ᱞᱟᱹᱭᱟᱹᱧ ᱢᱮ᱾ ᱳ ᱦᱳ ᱦᱳ ᱦᱳ, ᱱᱚᱣᱟ ᱫᱚ ᱤᱧ ᱦᱚᱸ ᱵᱟᱹᱧ ᱞᱟᱹᱭ ᱠᱮᱭᱟ ᱜᱚᱲᱚᱢ᱾ ᱛᱚ ᱜᱟᱛᱮ ᱠᱚ, ᱡᱟᱦᱟᱸᱭ ᱠᱚ ᱱᱚᱣᱟ ᱠᱩᱫᱩᱢ ᱨᱮᱭᱟᱜ ᱛᱮᱞᱟ ᱯᱮ ᱵᱟᱰᱟᱭ ᱠᱷᱟᱡ, ᱞᱟᱛᱟᱨ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱦᱳᱭ, ᱟᱨ ᱠᱚᱢᱮᱱᱴ ᱫᱚ ᱟᱞᱚ ᱯᱮ ᱦᱤᱲᱤᱧᱟ᱾ ᱟᱨ ᱛᱤᱦᱤᱧ ᱫᱚ ᱱᱚᱝᱠᱟ ᱜᱮ, ᱟᱨᱦᱚᱸ ᱱᱚᱝᱠᱟ ᱠᱩᱫᱩᱢ ᱟᱛᱮᱫ ᱵᱚᱱ ᱧᱟᱯᱟᱢᱟ ᱦᱟᱸᱜ᱾ ᱟᱨ ᱦᱮᱸ, ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ, ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱯᱮ ᱦᱮᱡ ᱠᱟᱱᱟ, ᱮᱱᱠᱷᱟᱱ ᱫᱚ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱛᱚ ᱛᱤᱦᱤᱧ ᱫᱚ ᱱᱚᱝᱠᱟ ᱜᱮ, ᱟᱨᱦᱚᱸ ᱱᱚᱝᱠᱟ ᱵᱚᱱ ᱧᱟᱯᱟᱢᱚᱜᱼᱟ ᱠᱩᱫᱩᱢ ᱥᱟᱶᱛᱮ᱾